ᱟᱹᱰᱤ ᱦᱚᱲ ᱜᱮ ᱵᱤᱡᱽᱱᱮᱥ ᱥᱴᱟᱨᱴ ᱨᱮᱱᱟᱜ ᱤᱪᱪᱷᱟᱹ ᱢᱮᱱᱟᱜ ᱛᱟᱵᱚᱱᱟ, ᱢᱮᱱᱠᱷᱟᱱ ᱯᱨᱚᱵᱞᱮᱢ ᱫᱚ ᱦᱩᱭᱩᱜ ᱠᱟᱱᱟ ᱚᱠᱟ ᱠᱷᱚᱱ ᱵᱚᱱ ᱥᱴᱟᱨᱴᱟ ᱟᱨ ᱪᱮᱫ ᱦᱟᱛᱮ ᱵᱚᱱ ᱥᱴᱟᱨᱴᱟ, ᱱᱚᱣᱟ ᱜᱮ ᱵᱟᱝ ᱵᱚᱱ ᱵᱟᱲᱟᱭᱟ᱾ ᱡᱚᱦᱟᱨ ᱜᱮ ᱥᱟᱱᱟᱢ ᱠᱚ, ᱤᱧ ᱚᱱᱚᱱᱛᱚ, ᱢᱤᱫ ᱥᱟᱱᱛᱟᱞᱤ ᱚᱱᱴᱟᱨᱯᱨᱮᱱᱚᱨ᱾ 7-8 ᱥᱮᱨᱢᱟ ᱛᱮ ᱤᱧ ᱚᱱᱞᱟᱭᱤᱱ ᱮᱱᱰ ᱚᱯᱷᱞᱟᱭᱤᱱ ᱨᱮ ᱟᱭᱢᱟ ᱜᱚᱴᱟᱝ ᱵᱤᱡᱽᱱᱮᱥ ᱤᱧ ᱠᱚᱨᱟᱣ ᱟᱠᱟᱫᱟ᱾ ᱤᱵᱷᱮᱱ ᱠᱤ ᱯᱨᱮᱡᱮᱱᱴ ᱨᱮᱦᱚᱸ ᱢᱤᱫ ᱚᱱᱞᱟᱭᱤᱱ ᱵᱤᱡᱽᱱᱮᱥ ᱤᱧ ᱠᱚᱨᱟᱣ ᱮᱫᱟ᱾ ᱛᱚ ᱱᱚᱣᱟ ᱯᱷᱤᱞᱰ ᱨᱮ ᱤᱧ ᱟᱭᱢᱟ ᱱᱚᱞᱮᱡᱽ ᱮᱱᱰ ᱮᱠᱥᱯᱤᱨᱤᱭᱮᱱᱥ ᱠᱚ ᱦᱩᱭ ᱠᱟᱱ ᱛᱤᱧᱟ᱾ ᱚᱱᱟ ᱠᱷᱟᱹᱛᱤᱨ ᱟᱵᱚᱨᱮᱱ ᱵᱚᱭᱦᱟ ᱠᱚ ᱜᱟᱭᱤᱰ ᱠᱚ ᱞᱟᱹᱜᱤᱫ ᱥᱟᱱᱛᱟᱞᱤ ᱥᱴᱟᱨᱴᱟᱯ ᱧᱩᱛᱩᱢ ᱛᱮ ᱢᱤᱫ ᱰᱤᱡᱤᱴᱟᱞ ᱠᱳᱨᱥ ᱤᱧ ᱨᱮᱰᱤ ᱟᱠᱟᱫᱟ᱾ ᱥᱯᱮᱥᱟᱞᱤ ᱱᱚᱣᱟ ᱠᱳᱨᱥ ᱫᱚ ᱟᱵᱚᱨᱮᱱ ᱵᱚᱭᱦᱟ ᱢᱤᱥᱤ ᱠᱚ ᱞᱟᱹᱜᱤᱫ ᱵᱮᱱᱟᱣ ᱦᱩᱭ ᱠᱟᱱᱟ, ᱡᱟᱦᱟᱸᱭ ᱠᱚᱫᱚ ᱟᱭᱢᱟ ᱫᱤᱱ ᱠᱷᱚᱱ ᱵᱤᱡᱽᱱᱮᱥ ᱨᱮᱱᱟᱜ ᱠᱚ ᱯᱞᱮᱱ ᱟᱹᱜᱩᱭᱮᱫᱟ, ᱢᱮᱱᱠᱷᱟᱱ ᱚᱠᱟ ᱴᱷᱮᱱ ᱪᱚᱠᱚ ᱟᱴᱚᱠᱚᱜ ᱠᱟᱱᱟ ᱥᱮ ᱪᱮᱫ ᱢᱤᱫᱴᱟᱝ ᱯᱨᱚᱵᱞᱮᱢ ᱦᱩᱭᱩᱜ ᱠᱟᱱ ᱛᱟᱠᱚ ᱠᱷᱟᱹᱛᱤᱨ ᱛᱮ ᱱᱤᱛ ᱫᱷᱟᱹᱵᱤᱡ ᱛᱮ ᱵᱟᱝ ᱠᱚ ᱥᱟᱠᱥᱮᱥ ᱫᱟᱲᱮᱭᱟᱜ ᱠᱟᱱᱟ᱾ ᱴᱳᱴᱟᱞ 3 ᱢᱟᱱᱛᱷ ᱨᱮᱱᱟᱜ ᱠᱳᱨᱥ ᱨᱮ ᱣᱤᱠᱞᱤ 2 ᱫᱤᱱ ᱞᱟᱭᱤᱵᱷ ᱠᱞᱟᱥ ᱛᱟᱞᱟᱛᱮ ᱚᱱᱞᱟᱭᱤᱱ ᱚᱯᱷᱞᱟᱭᱤᱱ ᱵᱤᱡᱽᱱᱮᱥ ᱨᱮᱱᱟᱜ ᱥᱟᱱᱟᱢᱟᱜ ᱜᱮ ᱥᱴᱮᱯ ᱵᱟᱭ ᱥᱴᱮᱯ ᱤᱧ ᱜᱟᱭᱤᱰ ᱯᱮᱭᱟ, ᱚᱱᱟ ᱦᱚᱸ ᱟᱵᱚᱣᱟᱜ ᱟᱭᱳ ᱟᱲᱟᱝ ᱥᱟᱱᱛᱟᱲᱤ ᱛᱮ᱾ ᱡᱮᱞᱮᱠᱟ ᱱᱟᱦᱟᱜ ᱡᱩᱜᱽ ᱨᱮ ᱢᱤᱫ ᱯᱨᱚᱯᱷᱤᱴᱮᱵᱚᱞ ᱵᱤᱡᱽᱱᱮᱥ ᱟᱭᱰᱤᱭᱟ ᱪᱮᱫ ᱠᱟᱱᱟ, ᱵᱤᱡᱽᱱᱮᱥ ᱟᱭᱰᱤᱭᱟ ᱧᱟᱢ ᱠᱟᱛᱮ ᱚᱱᱟ ᱪᱤᱠᱟᱹ ᱞᱮᱠᱟᱛᱮ ᱮᱠᱡᱤᱠᱤᱭᱩᱴ ᱜᱟᱱᱚᱜᱼᱟ, ᱵᱨᱮᱱᱰ ᱪᱤᱠᱟᱹᱛᱮ ᱛᱮᱭᱟᱨ ᱜᱟᱱᱚᱜᱼᱟ, ᱵᱤᱡᱽᱱᱮᱥ ᱥᱴᱟᱨᱴ ᱞᱟᱹᱜᱤᱫ ᱪᱮᱫ ᱪᱮᱫ ᱞᱤᱜᱮᱞ ᱰᱚᱠᱩᱢᱮᱱᱴᱥ ᱞᱟᱜᱟᱜᱼᱟ, ᱰᱤᱡᱤᱴᱟᱞ ᱵᱤᱡᱽᱱᱮᱥ ᱥᱴᱟᱨᱴ ᱠᱟᱛᱮ ᱪᱤᱠᱟᱹ ᱞᱮᱠᱟᱛᱮ ᱞᱟᱠᱷ ᱞᱟᱠᱷ ᱴᱟᱠᱟ ᱨᱮᱱᱟᱜ ᱨᱮᱵᱷᱮᱱᱤᱭᱩ ᱡᱮᱱᱟᱨᱮᱴ ᱜᱟᱱᱚᱜᱼᱟ, ᱚᱯᱷᱞᱟᱭᱤᱱ ᱵᱤᱡᱽᱱᱮᱥ ᱪᱤᱠᱟᱹ ᱞᱮᱠᱟᱛᱮ ᱚᱱᱞᱟᱭᱤᱱ ᱨᱮ ᱠᱚᱱᱵᱷᱟᱨᱴ ᱜᱟᱱᱚᱜᱼᱟ, ᱰᱤᱡᱤᱴᱟᱞ ᱢᱟᱨᱠᱮᱴᱤᱝ ᱪᱮᱫ ᱠᱟᱱᱟ, AI ᱨᱮᱱᱟᱜ ᱤᱭᱩᱡᱽ ᱠᱟᱛᱮ ᱟᱢᱟᱜ ᱵᱤᱡᱽᱱᱮᱥ ᱪᱤᱠᱟᱹᱛᱮ ᱱᱮᱠᱥᱴ ᱞᱮᱵᱮᱞ ᱨᱮᱢ ᱤᱫᱤ ᱫᱟᱲᱮᱭᱟᱜᱼᱟ, ᱱᱚᱣᱟ ᱠᱚ ᱥᱟᱶᱛᱮ ᱟᱨᱚ ᱟᱭᱢᱟ ᱠᱤᱪᱷᱩ ᱡᱤᱱᱤᱥ ᱤᱧ ᱥᱮᱬᱟ ᱟᱯᱮᱭᱟ ᱱᱚᱣᱟ ᱠᱳᱨᱥ ᱨᱮ᱾ ᱥᱴᱩᱰᱮᱱᱴᱥ, ᱡᱚᱵ ᱦᱳᱞᱰᱟᱨᱥ ᱮᱱᱰ ᱟᱱᱮᱢᱯᱞᱚᱭᱮᱰ ᱥᱟᱱᱟᱢ ᱠᱚᱜᱮ ᱱᱚᱣᱟ ᱠᱳᱨᱥ ᱯᱮ ᱡᱚᱭᱮᱱ ᱫᱟᱲᱮᱭᱟᱜ ᱢᱟ, ᱚᱱᱟ ᱠᱷᱟᱹᱛᱤᱨ ᱛᱮ ᱱᱚᱣᱟ ᱠᱞᱟᱥ ᱨᱮᱱᱟᱜ ᱴᱟᱭᱢᱤᱝ ᱟᱹᱭᱩᱵ 7:30 PM ᱠᱷᱚᱱ 9:30 PM ᱫᱚᱦᱚ ᱦᱩᱭ ᱠᱟᱱᱟ᱾ ᱠᱳᱨᱥ ᱨᱮᱱᱟᱜ ᱯᱷᱤ ᱫᱚ ᱚᱱᱞᱤ 2000 ᱥᱩᱢᱩᱝ ᱜᱮ᱾ ᱠᱳᱨᱥ ᱨᱮ ᱡᱚᱭᱮᱱᱤᱝ ᱞᱟᱹᱜᱤᱫ ᱮᱢ ᱟᱠᱟᱱ ᱱᱚᱢᱵᱚᱨ ᱨᱮ ᱠᱚᱞ ᱟᱨ ᱵᱟᱝᱠᱷᱟᱱ ᱦᱳᱣᱟᱴᱥᱮᱯ ᱨᱮ ᱢᱮᱥᱮᱡᱽ ᱛᱟᱵᱚᱱ ᱯᱮ᱾